ᱥᱟᱱᱟᱢ ᱠᱚᱜᱮ ᱡᱚᱦᱟᱨ᱾ ᱯᱨᱚᱛᱷᱚᱢᱚᱛᱚ ᱫᱚᱧ ᱞᱟᱹᱭᱟ ᱡᱮ ᱱᱚᱣᱟ ᱯᱷᱮᱠ ᱮᱥᱴᱤ ᱥᱟᱨᱴᱤᱯᱷᱤᱠᱮᱴ ᱫᱚ ᱡᱟᱦᱟᱸ ᱵᱚᱱ ᱧᱮᱞᱮᱫ ᱠᱟᱱ ᱦᱚᱴᱟᱛ ᱜᱟᱹᱨᱤ ᱛᱮᱫᱚ ᱵᱟᱝ ᱦᱮᱡ ᱟᱠᱟᱱᱟ᱾ ᱱᱚᱣᱟ ᱫᱚ ᱫᱤᱨᱜᱷᱚ ᱫᱤᱱ ᱠᱷᱚᱱ ᱱᱚᱝᱠᱟ ᱜᱮ ᱪᱟᱞᱟᱣ ᱦᱤᱡᱩᱜ ᱠᱟᱱ ᱛᱟᱦᱮᱱᱚᱜᱼᱟ᱾ ᱟᱫᱚ ᱱᱤᱛᱚᱜ ᱫᱚ ᱠᱤᱪᱷᱩᱴᱟ ᱵᱚᱱ ᱟᱣᱟᱨᱱᱮᱥ ᱠᱟᱱᱛᱮ ᱠᱤᱪᱷᱩᱴᱟ ᱱᱚᱣᱟ ᱵᱤᱥᱚᱭ ᱵᱚᱱ ᱧᱮᱞ ᱟᱹᱜᱩᱭᱮᱫᱟ᱾ ᱛᱚ ᱟᱯᱮ ᱡᱩᱫᱤ ᱯᱮ ᱧᱮᱞ ᱞᱮᱠᱷᱟᱡ ᱡᱮ ᱟᱵᱚ ᱯᱚᱥᱪᱤᱢ ᱵᱚᱝᱜᱚ ᱨᱮᱭᱟᱜ ᱵᱤᱵᱷᱤᱱᱱᱚ ᱯᱚᱱᱚᱛ ᱨᱮ ᱵᱤᱵᱷᱤᱱᱱᱚ ᱵᱷᱟᱵᱮ ᱡᱟᱦᱟᱸ ᱟᱵᱚ ᱥᱟᱵ ᱠᱟᱥᱴ, 40ᱴᱤ ᱥᱟᱵ ᱠᱟᱥᱴ ᱢᱮᱱᱟᱜ ᱠᱚ, ᱚᱱᱟ ᱵᱟᱨᱦᱮ ᱨᱮᱦᱚᱸ ᱟᱭᱢᱟ ᱨᱚᱠᱚᱢ ᱵᱷᱟᱵᱮ ᱡᱟᱦᱟᱸᱭ ᱥᱟᱵ ᱠᱟᱥᱴ ᱫᱚ ᱱᱚᱰᱮ ᱠᱚ ᱵᱚᱞᱚ ᱟᱠᱟᱱᱟ᱾ ᱛᱚ ᱢᱤᱫᱴᱮᱡ ᱫᱚ ᱦᱩᱭᱩᱜ ᱠᱟᱱᱟ ᱡᱮ ᱚᱠᱚᱭ ᱫᱚ ᱤᱪᱪᱷᱟᱠᱨᱤᱛᱚ ᱵᱷᱟᱵᱮ ᱠᱚ ᱵᱚᱞᱚ ᱟᱠᱟᱱᱟ, ᱡᱮ ᱟᱭᱟᱜ ᱴᱟᱭᱴᱮᱞ ᱪᱮᱧᱡᱽ ᱠᱟᱛᱮᱫ, ᱯᱟᱹᱨᱤᱥ ᱪᱮᱧᱡᱽ ᱠᱟᱛᱮᱫ, ᱮᱯᱷᱤᱰᱮᱵᱷᱤᱴ ᱠᱟᱛᱮᱫ, ᱡᱮᱢᱚᱱ ᱠᱤᱪᱷᱩ ᱠᱤᱪᱷᱩ ᱯᱟᱹᱨᱤᱥ ᱛᱟᱦᱮᱱᱟ ᱡᱮᱜᱩᱞᱳ ᱫᱚ ᱵᱟᱵᱚᱱ ᱥᱟᱵ ᱧᱟᱢ ᱫᱟᱲᱮᱭᱟᱜᱼᱟ, ᱡᱮᱢᱚᱱ ᱨᱚᱭ, ᱱᱮᱯᱟᱞᱤ ᱦᱚᱸ ᱢᱮᱱᱟᱜ ᱠᱚᱣᱟ, ᱨᱟᱡᱽᱵᱚᱝᱥᱤ ᱦᱚᱸ ᱢᱮᱱᱟᱜ ᱠᱚᱣᱟ, ᱵᱟᱝᱜᱟᱞᱤ ᱦᱚᱸ ᱢᱮᱱᱟᱜ ᱠᱚᱣᱟ, ᱡᱚᱛᱚ ᱜᱮ ᱢᱮᱱᱟᱜ ᱠᱚᱣᱟ᱾ ᱛᱚ ᱟᱵᱚᱨᱮᱱ ᱨᱚᱭ ᱫᱚᱠᱚ ᱚᱠᱚᱭᱴᱟᱜ ᱠᱟᱱᱟ? ᱡᱮᱢᱚᱱ ᱱᱮᱯᱟᱞᱤ ᱨᱚᱭ, ᱩᱱᱠᱩ ᱫᱚᱠᱚ ᱯᱟᱲᱟᱜᱼᱟ᱾ ᱛᱚ ᱦᱚᱸᱜᱼᱚ ᱱᱚᱝᱠᱟ ᱜᱮ ᱵᱤᱵᱷᱤᱱᱱᱚ ᱟᱭᱤᱱ ᱨᱮᱭᱟᱜ ᱯᱷᱟᱸᱠ ᱯᱷᱚᱠᱚᱨ᱾ ᱛᱚ ᱚᱱᱟᱛᱮ ᱤᱧ ᱢᱤᱫ ᱫᱷᱟᱣ ᱤᱧ ᱢᱮᱱ ᱞᱤᱫᱟᱹᱧ, ᱫᱟᱹᱵᱤ ᱞᱤᱫᱟᱹᱧ ᱡᱮ ᱟᱵᱚ ᱢᱤᱫᱴᱮᱱ ᱱᱚᱣᱟ ᱟᱵᱚ ᱨᱟᱡᱽᱡᱚ ᱥᱚᱨᱠᱟᱨ ᱴᱷᱮᱱ ᱱᱚᱣᱟ ᱵᱚᱱ ᱫᱟᱹᱵᱤᱭ ᱢᱟ ᱡᱮ ᱱᱩᱠᱩ 40ᱴᱤ ᱥᱟᱵ ᱠᱟᱥᱴ ᱚᱠᱚᱭ ᱢᱮᱱᱟᱜ ᱠᱚ, ᱱᱩᱠᱩᱣᱟᱜ ᱯᱟᱹᱨᱤᱥ ᱡᱟᱦᱟᱸ ᱴᱟᱭᱴᱮᱞ ᱛᱤᱱᱟᱹᱜ ᱜᱟᱱ ᱦᱩᱭᱩᱜ ᱠᱟᱱᱟ᱾ ᱡᱮᱢᱚᱱ ᱟᱵᱚ ᱵᱚᱱ ᱵᱟᱰᱟᱭᱟ ᱟᱵᱚ ᱥᱟᱱᱛᱟᱲᱟᱜ ᱫᱚ 12ᱴᱤ, ᱟᱨᱦᱚᱸ ᱵᱟᱨᱭᱟ ᱠᱟᱛᱷᱟ ᱮᱠᱥᱴᱨᱟ ᱡᱟᱦᱟᱸᱴᱟᱜ ᱢᱮᱱᱟᱜ ᱥᱮ ᱚᱱᱠᱟ ᱜᱮ᱾ ᱟᱵᱚ ᱡᱩᱫᱤ ᱵᱚᱱ ᱞᱟᱹᱭ ᱫᱟᱲᱮᱭᱟᱜ ᱠᱷᱟᱱ 40ᱴᱤ ᱥᱟᱵ ᱠᱟᱥᱴ ᱢᱮᱱᱟᱜ ᱠᱚᱣᱟ, ᱛᱟᱦᱚᱞᱮ 40ᱴᱤ ᱥᱟᱵ ᱠᱟᱥᱴ ᱡᱩᱫᱤ ᱯᱟᱨ ᱦᱮᱰ ᱢᱟᱱᱮ ᱛᱤᱱᱟᱹᱜ ᱴᱟᱭᱴᱮᱞ ᱨᱮᱱ ᱢᱮᱱᱟᱜ ᱠᱚᱣᱟ, ᱢᱩᱱᱰᱟᱹᱣᱟᱜ ᱛᱤᱱᱟᱹᱜ ᱴᱟᱭᱴᱮᱞ ᱢᱮᱱᱟᱜᱼᱟ, ᱱᱚᱣᱟ ᱢᱤᱫᱴᱮᱡ ᱞᱟᱹᱲᱦᱟᱹᱭ ᱨᱮ ᱢᱤᱫᱴᱮᱡ ᱚᱯᱥᱚᱱ ᱵᱚᱱ ᱧᱟᱢ ᱠᱮᱭᱟ ᱡᱮ ᱱᱚᱣᱟ ᱵᱟᱨᱦᱮ ᱨᱮᱠᱚ ᱮᱯᱷᱤᱰᱮᱵᱷᱤᱴ ᱫᱟᱲᱮᱜ ᱜᱮᱭᱟ, ᱠᱤᱱᱛᱩ ᱛᱟᱦᱚᱸ ᱠᱚ ᱥᱟᱵ ᱧᱟᱢᱚᱜᱼᱟ ᱮᱠᱴᱩ ᱰᱚᱠᱩᱢᱮᱱᱴ ᱵᱚᱱ ᱵᱷᱮᱨᱤᱯᱷᱟᱭ ᱞᱮᱠᱷᱟᱡ᱾ ᱛᱚ ᱟᱨ ᱢᱤᱫᱴᱮᱡ ᱦᱟᱸᱜ ᱠᱤᱪᱷᱩ ᱫᱤᱱ ᱞᱟᱦᱟᱨᱮ ᱵᱚᱱ ᱧᱮᱞ ᱠᱮᱫᱟ ᱵᱚᱱ, ᱡᱟᱦᱟᱸ ᱠᱚ ᱟᱞᱮ ᱠᱟᱞᱤᱭᱟᱜᱚᱸᱡᱽ ᱵᱞᱚᱠ ᱨᱮ ᱡᱟᱦᱟᱸ ᱢᱤᱫᱴᱮᱡ ᱢᱩᱥᱞᱟᱹ ᱵᱟᱝᱞᱟᱫᱮᱥ ᱠᱷᱚᱱ ᱦᱮᱡ ᱠᱟᱛᱮ ᱱᱚᱰᱮ ᱩᱱᱤ ᱢᱤᱴᱷᱩᱱ ᱢᱩᱨᱢᱩ ᱧᱩᱛᱩᱢ ᱛᱮ ᱟᱫᱷᱟᱨ ᱠᱟᱨᱰ, ᱵᱷᱳᱴᱟᱨ ᱠᱟᱨᱰ, ᱠᱟᱥᱴ ᱥᱟᱨᱴᱤᱯᱷᱤᱠᱮᱴ ᱮ ᱵᱮᱱᱟᱣ ᱠᱮᱫᱟ᱾ ᱚᱱᱟ ᱠᱷᱚᱡ ᱦᱚᱸ ᱢᱟᱨᱟᱝ ᱠᱟᱛᱷᱟ, ᱩᱱᱤ ᱫᱚ ᱱᱤᱛᱚᱜ ᱟᱵᱟᱨᱮ ᱢᱩᱥᱞᱟᱹᱜ ᱠᱟᱱᱟᱭ, ᱩᱱᱤ ᱫᱚ ᱮᱢᱰᱤ ᱢᱤᱴᱷᱩᱱ ᱢᱩᱨᱢᱩ ᱧᱩᱛᱩᱢ ᱛᱮᱭ ᱧᱩᱢᱩᱜ ᱠᱟᱱᱟ᱾ ᱛᱚ ᱱᱚᱣᱟ ᱠᱷᱮᱛᱨᱮ ᱫᱚ ᱱᱤᱥᱪᱚᱭ ᱩᱱᱤᱭᱟᱜ ᱤᱪᱪᱷᱟᱹ ᱫᱚ ᱵᱟᱝ ᱛᱟᱦᱮᱸ ᱠᱟᱱᱟ, ᱚᱸᱰᱮ ᱫᱚ ᱯᱨᱚᱥᱟᱥᱚᱱ ᱥᱮ ᱟᱨᱦᱚᱸ ᱟᱭᱢᱟ ᱠᱚ ᱦᱚᱲᱟᱜ, ᱢᱟᱨᱟᱝ ᱢᱟᱨᱟᱝ ᱦᱚᱲᱟᱜ ᱢᱤᱫᱴᱮᱡ ᱫᱷᱟᱱᱫᱟ ᱛᱟᱦᱮᱸ ᱠᱟᱱᱟ᱾ ᱡᱮᱢᱚᱱ ᱱᱩᱭ ᱡᱩᱫᱤ ᱱᱚᱝᱠᱟ ᱦᱩᱭ ᱞᱮᱱᱠᱷᱟᱡ ᱯᱩᱨᱟᱹ ᱡᱟᱹᱛᱤ ᱠᱚ ᱮᱥᱴᱤᱜ ᱛᱟᱵᱚᱱᱟ, ᱡᱚᱢᱤ ᱵᱚᱱ ᱠᱤᱨᱤᱧ ᱫᱟᱲᱮᱭᱟᱜᱼᱟ, ᱪᱟᱹᱠᱨᱤ ᱨᱮᱵᱚᱱ ᱵᱷᱚᱨᱟᱣ ᱫᱟᱲᱮᱭᱟᱠᱚᱣᱟ, ᱥᱮ ᱫᱷᱚᱨᱢᱚ ᱦᱚᱸᱵᱚᱱ ᱠᱚᱱᱵᱷᱟᱨᱴ ᱫᱟᱲᱮᱭᱟᱜᱼᱟ᱾ ᱛᱚ ᱱᱚᱣᱟ ᱵᱤᱥᱚᱭ ᱛᱮ ᱞᱟᱹᱲᱦᱟᱹᱭ, ᱡᱟᱦᱟᱸ 1 ᱱᱟᱢᱵᱟᱨ ᱤᱧ ᱞᱟᱹᱭ ᱠᱮᱫᱟ, ᱯᱟᱹᱨᱤᱥ ᱦᱚᱸᱵᱚᱱ ᱦᱟᱹᱴᱤᱧ ᱩᱛᱟᱹᱨ ᱢᱟ᱾ ᱫᱤᱛᱤᱭᱚ ᱱᱟᱢᱵᱟᱨ, ᱟᱵᱚ ᱯᱨᱚᱛᱮᱠᱴᱤ ᱡᱟᱦᱟᱸ ᱨᱤᱠᱨᱩᱴᱢᱮᱱᱴ ᱦᱩᱭᱩᱜ ᱠᱟᱱ, ᱟᱵᱚ ᱡᱟᱦᱟᱸ ᱤᱭᱚᱝ ᱡᱮᱱᱟᱨᱮᱥᱚᱱ ᱢᱮᱱᱟᱜ ᱠᱚ, ᱮᱰᱩᱠᱮᱥᱚᱱ ᱪᱷᱟᱛᱨᱚ ᱢᱮᱱᱟᱜ ᱠᱚ, ᱟᱵᱚ ᱵᱚᱱ ᱵᱟᱰᱟᱭᱟ ᱡᱟᱦᱟᱸ ᱡᱟᱭᱜᱟ ᱨᱮ ᱨᱤᱠᱨᱩᱴᱢᱮᱱᱴ 1000 ᱛᱟᱦᱮᱱᱟ, ᱟᱵᱚᱣᱟᱜ 100 ᱨᱮ ᱪᱷᱚᱴᱤ, ᱛᱟᱨ ᱢᱟᱱᱮ 1000 ᱨᱮ 60ᱴᱤ᱾ ᱛᱚ 60ᱴᱤ ᱡᱟᱭᱜᱟ ᱨᱮ ᱚᱠᱚᱭ ᱠᱚᱠᱚ ᱧᱟᱢ ᱮᱫᱟ, ᱱᱚᱣᱟ ᱵᱷᱮᱨᱤᱯᱷᱤᱠᱮᱥᱚᱱ ᱠᱚᱨᱟᱣ, ᱢᱟᱱᱮ ᱵᱤᱵᱷᱤᱱᱱᱚ ᱞᱟᱹᱲᱦᱟᱹᱭ ᱨᱮᱭᱟᱜ ᱢᱤᱫᱴᱮᱱ ᱯᱟᱨᱴ ᱤᱧ ᱞᱟᱹᱭ ᱮᱫᱟ᱾ ᱱᱚᱣᱟ ᱫᱚ ᱚᱠᱚᱭ ᱚᱠᱚᱭ ᱮᱰᱩᱠᱮᱴᱮᱰ ᱜᱤᱫᱽᱨᱟᱹ ᱠᱟᱱᱟ ᱠᱚ, ᱚᱠᱚᱭ ᱚᱱᱟ ᱪᱟᱹᱠᱨᱤ ᱞᱟᱹᱜᱤᱫ ᱞᱟᱹᱲᱦᱟᱹᱭᱚᱜ ᱠᱟᱱᱟ, ᱚᱠᱚᱭᱟᱜ ᱯᱨᱚᱭᱳᱡᱚᱱ ᱢᱮᱱᱟᱜᱼᱟ, ᱩᱱᱤ ᱡᱟᱛᱮ ᱱᱚᱰᱮ ᱟᱨᱴᱤᱟᱭ ᱢᱟ᱾ ᱟᱨ ᱡᱮ ᱱᱩᱭ ᱚᱠᱚᱭ ᱜᱮ ᱥᱟᱹᱨᱤ ᱜᱮ ᱱᱩᱠᱩ 60ᱴᱤ ᱜᱤᱫᱽᱨᱟᱹ, ᱟᱵᱚ ᱵᱚᱱ ᱵᱟᱰᱟᱭᱟ ᱡᱟᱦᱟᱸ ᱥᱚᱨᱠᱟᱨᱤ ᱪᱟᱹᱠᱨᱤ ᱵᱚᱪᱷᱚᱨ ᱨᱮ, 2 ᱵᱚᱪᱷᱚᱨ ᱨᱮ, 5 ᱵᱚᱪᱷᱚᱨ ᱨᱮ ᱢᱤᱫ ᱫᱷᱟᱣ ᱨᱤᱠᱨᱩᱴᱢᱮᱱᱴ ᱦᱩᱭᱩᱜᱼᱟ᱾ ᱤᱱᱟᱹᱜ ᱜᱟᱱ ᱨᱤᱠᱨᱩᱴᱢᱮᱱᱴ ᱫᱚ ᱯᱟᱥᱮᱡ RTI ᱫᱚ ᱯᱨᱚᱵᱞᱮᱢ ᱦᱩᱭᱩᱜ ᱨᱮᱭᱟᱜ ᱠᱟᱛᱷᱟ ᱫᱚ ᱵᱟᱝ ᱠᱟᱱᱟ᱾ ᱛᱚ ᱦᱮᱸ ᱱᱤᱭᱟᱹ ᱠᱚ ᱵᱤᱥᱚᱭ ᱡᱩᱫᱤ ᱵᱚᱱ ᱟᱴᱠᱟᱣ ᱞᱮᱠᱷᱟᱡ, ᱯᱞᱟᱥ ᱱᱚᱜᱼᱚᱭ ᱡᱮ ᱛᱮᱦᱮᱧ ᱵᱚᱱ ᱡᱚᱢᱮᱞᱟᱭ ᱠᱟᱱ, ᱛᱮᱦᱮᱧ ᱵᱚᱱ ᱡᱚᱢᱟᱭᱮᱫ ᱠᱟᱱ, ᱡᱟᱦᱟᱸᱧ ᱞᱟᱹᱭ ᱠᱮᱫ, ᱠᱤᱪᱷᱩ ᱫᱚ ᱥᱚᱯᱨᱚᱱᱳᱫᱤᱛᱚ ᱵᱷᱟᱵᱮ ᱯᱨᱚᱥᱟᱥᱚᱱᱟᱜ ᱦᱚᱭᱛᱳ ᱩᱱᱟᱹᱜ ᱤᱱᱵᱷᱚᱞᱵᱷ ᱵᱟᱹᱱᱩᱜᱼᱟ, ᱠᱤᱪᱷᱩ ᱫᱚ ᱢᱮᱱᱟᱜᱼᱟ ᱡᱮ ᱟᱠᱚᱣᱟᱜ ᱡᱳᱨ ᱯᱩᱨᱵᱚᱠ ᱵᱷᱟᱵᱮ᱾ ᱛᱚ ᱱᱚᱣᱟ ᱵᱟᱨᱭᱟ ᱯᱟᱨᱴ ᱨᱮᱵᱚᱱ ᱵᱷᱟᱜᱟ, ᱞᱟᱹᱲᱦᱟᱹᱭ ᱨᱮᱭᱟᱜ ᱛᱟᱹᱨᱤᱠᱟ ᱵᱚᱱ ᱵᱟᱫᱞᱟᱣ ᱛᱟᱵᱚᱱᱟ, ᱟᱨ ᱡᱚᱛᱚ ᱦᱚᱲ ᱵᱚᱱ ᱟᱣᱟᱨᱱᱮᱥᱚᱜᱼᱟ᱾ ᱟᱨ ᱦᱮᱸ, ᱤᱧ ᱧᱮᱞ ᱠᱤᱫᱟᱹᱧ ᱩᱛᱛᱚᱨ ᱵᱚᱝᱜᱚ ᱨᱮ ᱮᱴᱟᱜ ᱡᱮᱞᱟ ᱨᱮ ᱪᱮᱠᱟ ᱞᱟᱹᱲᱦᱟᱹᱭ ᱦᱩᱭᱩᱜ ᱠᱟᱱᱟ, ᱤᱧ ᱠᱚ ᱦᱚᱦᱚᱣᱟᱹᱧ ᱠᱟᱱᱟ, ᱡᱟᱦᱟᱸ ᱡᱟᱭᱜᱟ ᱨᱮᱜᱮ ᱤᱧ ᱠᱚ ᱦᱚᱦᱚᱣᱟᱹᱧ ᱠᱟᱱᱟ᱾ ᱦᱮᱸ, ᱟᱯᱮ ᱯᱮ ᱯᱟᱹᱛᱭᱟᱹᱣᱟᱹᱧ ᱠᱟᱱᱟ, ᱱᱚᱣᱟ ᱫᱚ ᱟᱹᱰᱤ ᱢᱟᱨᱟᱝ ᱥᱚᱱᱢᱟᱱᱤᱧ ᱮᱢᱟ ᱯᱮ ᱠᱟᱱᱟ᱾ ᱠᱤᱱᱛᱩ ᱪᱮᱫ, ᱟᱵᱚᱣᱟᱜ ᱥᱚᱢᱟᱡᱽ ᱨᱮ ᱯᱨᱚᱛᱮᱠᱴᱤ ᱟᱛᱳ ᱨᱮ ᱯᱷᱟᱭᱴᱟᱨ ᱵᱮᱱᱟᱣ ᱦᱩᱭᱩᱜᱼᱟ, ᱯᱨᱚᱛᱮᱠᱴᱤ ᱟᱛᱳ ᱨᱮ ᱟᱵᱚ ᱡᱩᱢᱤᱫ ᱠᱟᱛᱮ ᱱᱚᱣᱟ ᱟᱣᱟᱨᱱᱮᱥ ᱵᱮᱱᱟᱣ ᱦᱩᱭᱩᱜᱼᱟ, ᱡᱚᱛᱚ ᱦᱚᱲ ᱡᱟᱛᱮ ᱵᱚᱱ ᱞᱟᱹᱲᱦᱟᱹᱭ ᱫᱟᱲᱮᱭᱟᱜ᱾ ᱟᱢᱟᱜ ᱥᱚᱢᱚᱥᱥᱟ ᱠᱟᱱᱟ ᱟᱯᱮ ᱟᱛᱳ ᱨᱮᱭᱟᱜ, ᱟᱯᱮ ᱡᱮᱞᱟ ᱨᱮᱭᱟᱜ, ᱟᱞᱮ ᱜᱚᱲᱚ ᱞᱮ ᱪᱟᱞᱟᱜᱼᱟ᱾ ᱟᱞᱮᱭᱟᱜ ᱡᱮᱞᱟ ᱨᱮᱭᱟᱜ ᱥᱚᱢᱚᱥᱥᱟ ᱦᱩᱭ ᱠᱟᱱᱟ, ᱟᱯᱮ ᱡᱚᱛᱚ ᱦᱚᱲᱤᱧ ᱫᱮᱞᱟ ᱟᱯᱮᱭᱟ᱾ ᱱᱚᱰᱮ ᱫᱚ ᱤᱜᱳ ᱨᱮᱭᱟᱜ ᱥᱮ ᱞᱟᱹᱴᱩ ᱠᱟᱹᱴᱤᱡ ᱨᱮᱭᱟᱜ ᱠᱳᱱᱳ ᱵᱷᱮᱫᱟᱵᱷᱮᱫ ᱵᱟᱵᱚᱱ ᱫᱚᱦᱚᱭᱟ᱾ ᱯᱟᱥᱮᱡ ᱱᱤᱭᱟᱹ ᱠᱚᱵᱚᱱ ᱤᱭᱟᱹ ᱞᱮᱠᱷᱟᱡ ᱠᱤᱪᱷᱩᱴᱟ ᱦᱚᱞᱮ ᱵᱚᱱ ᱱᱤᱭᱚᱱᱛᱨᱚᱱ ᱫᱟᱲᱮᱭᱟᱜᱼᱟ, ᱵᱟᱵᱚᱱ ᱪᱟᱵᱟ ᱫᱟᱲᱮᱭᱟᱜᱼᱟ᱾